ᱜᱚᱢᱠᱮ, ᱛᱮᱦᱮᱧᱟᱜ ᱫᱷᱚᱨᱱᱟ ᱯᱨᱚᱫᱚᱨᱥᱚᱱ ᱨᱮ ᱥᱟᱹᱛᱩᱲᱤ ᱛᱷᱟᱱᱟ ᱨᱮᱱ ᱟᱭᱥᱤ ᱜᱚᱢᱠᱮ ᱪᱮᱫ ᱮ ᱞᱟᱹᱭ ᱠᱮᱫᱟ? ᱛᱮᱦᱮᱧ ᱱᱚᱜᱼᱚᱭ ᱥᱟᱹᱛᱩᱲᱤ ᱛᱷᱟᱱᱟ ᱚᱯᱷᱤᱥ ᱨᱮ ᱠᱷᱩᱞᱟᱹᱣ ᱞᱮᱱᱟ᱾ ᱟᱫᱚ ᱟᱹᱰᱤᱜᱟᱱ ᱱᱚᱜᱼᱚᱭ ᱡᱟᱦᱟᱸ ᱟᱵᱚᱣᱟᱜ ᱫᱟᱹᱵᱤ ᱡᱮ ᱟᱹᱫᱤᱵᱟᱹᱥᱤ ᱥᱚᱢᱟᱡᱽ ᱨᱮ ᱜᱚᱱᱚᱛᱚᱱᱛᱨᱚ ᱟᱨ ᱥᱚᱝᱵᱤᱫᱷᱟᱱ ᱞᱟᱹᱜᱩᱜ ᱢᱟ, ᱱᱚᱣᱟ ᱨᱮ ᱟᱡ ᱦᱚᱸᱭ ᱞᱟᱹᱭ ᱠᱮᱫᱟ, ᱤᱧ ᱥᱟᱯᱳᱨᱴ ᱢᱤᱱᱟᱹᱧᱟ᱾ ᱟᱨ ᱡᱮ ᱠᱳᱱᱳ ᱠᱟᱹᱢᱤ ᱡᱩᱫᱤ ᱯᱮ ᱟᱹᱜᱩᱭᱟ ᱱᱚᱰᱮ, ᱛᱟᱦᱚᱞᱮ ᱠᱷᱟᱡ ᱫᱚ ᱤᱧ ᱥᱚᱴᱷᱤᱠ ᱵᱷᱟᱵᱽᱛᱮᱧ ᱧᱮᱞᱟ᱾ ᱪᱮᱫᱟᱜ ᱥᱮ ᱱᱚᱜᱼᱚᱭ ᱟᱞᱮ ᱞᱮ ᱢᱮᱛᱟ ᱫᱮᱭᱟ ᱡᱮ ᱠᱳᱱᱳ ᱥᱚᱢᱟᱡᱽ ᱠᱷᱚᱱᱟᱜ ᱦᱤᱡᱩᱜᱼᱟ, ᱡᱟᱦᱟᱸᱭ ᱜᱮᱠᱚ ᱟᱹᱜᱩᱭᱟ, ᱩᱱᱠᱩ ᱠᱚ ᱢᱮᱛᱟ ᱠᱚᱣᱟ ᱡᱮ ᱟᱢᱟᱜ ᱱᱚᱣᱟ ᱫᱚ ᱟᱯᱮᱭᱟᱜ ᱥᱚᱢᱟᱡᱽ ᱢᱮᱴᱟᱨ ᱠᱟᱱ ᱛᱟᱯᱮᱭᱟ, ᱟᱯᱮ ᱟᱹᱛᱩ ᱨᱮᱜᱮ ᱴᱷᱤᱠ ᱯᱮ, ᱪᱟᱦᱮ ᱨᱮᱯ ᱦᱩᱭᱩᱜ, ᱪᱟᱦᱮ ᱢᱟᱨᱰᱟᱨ ᱦᱩᱭᱩᱜ, ᱵᱟ ᱚᱱᱠᱟᱱᱟᱜ ᱡᱩᱨᱤᱢᱟᱱᱟ ᱦᱩᱭᱩᱜᱼᱟ᱾ ᱱᱚᱰᱮ ᱡᱩᱫᱤ ᱠᱚ ᱦᱤᱡᱩᱜᱼᱟ ᱟᱵᱚᱨᱮᱱ ᱟᱹᱫᱤᱵᱟᱹᱥᱤ ᱠᱚ, ᱩᱱᱠᱩ ᱠᱚ ᱢᱮᱛᱟ ᱠᱚᱣᱟ ᱡᱮ ᱱᱚᱣᱟ ᱟᱯᱮᱭᱟᱜ ᱫᱚ ᱥᱚᱢᱟᱡᱽ ᱢᱮᱴᱟᱨ ᱠᱟᱱ ᱛᱟᱯᱮᱭᱟ, ᱟᱯᱮ ᱟᱹᱛᱩ ᱨᱮᱜᱮ ᱧᱮᱞ ᱯᱮ᱾ ᱠᱤᱱᱛᱩ ᱱᱚᱣᱟ ᱫᱚ ᱥᱚᱢᱟᱡᱽ ᱢᱮᱴᱟᱨ ᱫᱚ ᱵᱟᱝ ᱠᱟᱱᱟ ᱟᱞᱮᱭᱟᱜ ᱢᱮᱱ ᱫᱚ, ᱱᱚᱣᱟ ᱢᱤᱫᱴᱮᱱ ᱠᱨᱤᱢᱤᱱᱟᱞ ᱢᱮᱴᱟᱨ ᱠᱟᱱᱟ᱾ ᱚᱱᱟ ᱠᱷᱟᱹᱛᱤᱨ ᱛᱮ ᱱᱩᱭ ᱞᱮ ᱢᱮᱛᱟᱫᱮ ᱠᱷᱟᱱ ᱱᱩᱭ ᱵᱩᱡᱷᱟᱹᱣ ᱠᱮᱫᱟᱭ ᱟᱨ ᱢᱮᱱᱟ ᱱᱚᱣᱟ ᱫᱚ ᱠᱤᱱᱛᱩ ᱟᱹᱰᱤ ᱠᱷᱟᱨᱟᱯ ᱦᱩᱭᱩᱜ ᱠᱟᱱᱟ, ᱟᱹᱛᱩ ᱨᱮ ᱡᱩᱨᱤᱢᱟᱱᱟ ᱦᱩᱭᱩᱜ ᱠᱟᱱᱟ, ᱞᱟᱠᱷ ᱞᱟᱠᱷ ᱴᱟᱠᱟ, ᱟᱹᱛᱩ ᱨᱮᱠᱚ ᱰᱟᱹᱱᱮᱫ ᱠᱚᱣᱟ, ᱟᱹᱛᱩ ᱨᱮᱠᱚ ᱵᱟᱬᱮᱫ ᱠᱚᱣᱟ, ᱢᱟᱱᱮ ᱟᱹᱰᱤ ᱠᱷᱟᱨᱟᱯ ᱦᱩᱭᱩᱜ ᱠᱟᱱᱟ᱾ ᱱᱚᱣᱟ ᱠᱷᱟᱹᱛᱤᱨ ᱛᱮ ᱩᱱᱤ ᱞᱟᱹᱭ ᱠᱮᱫᱟᱭ ᱡᱮ ᱠᱳᱱᱳ ᱡᱟᱦᱟᱱᱟᱜ ᱡᱤᱱᱤᱥ ᱜᱮ ᱚᱱᱠᱟᱱ ᱚᱛᱛᱟᱪᱟᱨ ᱦᱩᱭᱩᱜᱼᱟ ᱟᱹᱛᱩ ᱨᱮ, ᱟᱹᱛᱩ ᱜᱚᱨᱤᱵ ᱦᱚᱲ ᱥᱟᱶᱛᱮ ᱟᱹᱛᱩ ᱥᱚᱢᱟᱡᱽ ᱨᱮ ᱟᱞᱮ ᱞᱮ ᱦᱮᱞᱯ ᱯᱮᱭᱟ᱾ ᱡᱟᱦᱟᱸ ᱜᱮ ᱡᱟᱦᱟᱱᱟᱜ ᱦᱩᱭᱩᱜᱼᱟ, ᱟᱹᱛᱩ ᱨᱮᱠᱚ ᱵᱟᱬ ᱯᱮᱭᱟ, ᱰᱟᱹᱱ ᱯᱮᱭᱟ ᱠᱚ, ᱯᱷᱩᱨᱟᱹᱱ ᱯᱮᱭᱟ ᱠᱚ, ᱡᱟᱦᱟᱸᱭ ᱜᱮ ᱟᱹᱛᱩ ᱨᱮᱭᱟᱜ ᱫᱟᱫᱟᱜᱤᱨᱤ ᱫᱚ ᱵᱟᱭ ᱪᱟᱞᱟᱜᱼᱟ, ᱥᱚᱝᱵᱤᱫᱷᱟᱱ ᱟᱭᱤᱱ ᱠᱟᱹᱱᱩᱱ ᱞᱟᱹᱜᱩ ᱛᱮ ᱦᱩᱭᱩᱜᱼᱟ᱾ ᱟᱨ ᱟᱹᱰᱤ ᱞᱮ ᱠᱩᱥᱤᱭᱮᱱᱟ ᱱᱩᱭ ᱥᱟᱹᱛᱩᱲᱤ ᱨᱮᱱ ᱳᱥᱤ, ᱟᱞᱮ ᱟᱹᱰᱤ ᱵᱮᱥ ᱛᱮ ᱨᱚᱯᱚᱲ ᱮᱱᱟ ᱟᱨ ᱞᱟᱹᱭ ᱠᱮᱫᱟ ᱡᱮ ᱤᱧ ᱥᱟᱯᱳᱨᱴ ᱢᱮᱱᱟᱹᱧᱟ, ᱜᱚᱴᱟ ᱥᱟᱹᱛᱩᱲᱤ ᱛᱷᱟᱱᱟ ᱨᱮ ᱡᱟᱦᱟᱸ ᱨᱮᱜᱮ ᱤᱧ ᱛᱟᱦᱮᱱ ᱟᱯᱮᱧ ᱜᱚᱲᱚ ᱟᱯᱮᱭᱟ᱾